ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱠᱟᱯᱩᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱟᱯᱩᱢᱚᱱᱤ ᱦᱮᱢᱵᱽᱨᱚᱢ ᱟᱨ ᱞᱚᱠᱠᱷᱤᱢᱚᱱᱤ ᱦᱮᱢᱵᱽᱨᱚᱢ᱾ ᱪᱚᱱᱫᱚᱱ ᱵᱩᱨᱩ ᱨᱮᱢᱟ ᱪᱚᱱᱫᱚᱱ ᱪᱟᱢᱯᱟ ᱵᱟᱱᱮ ᱜᱚ, ᱨᱚᱦᱚᱲ ᱜᱟᱹᱰᱭᱟᱹ ᱨᱮᱜᱮᱧ ᱨᱚᱦᱚᱭ ᱞᱮᱫᱟ᱾ ᱤᱱᱮ ᱜᱚ, ᱨᱚᱦᱚᱲ ᱜᱟᱹᱰᱭᱟᱹ ᱨᱮᱜᱮᱧ ᱨᱚᱦᱚᱭ ᱞᱮᱫᱟ᱾ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱩᱛᱛᱚᱨ ᱯᱨᱚᱫᱮᱥ ᱨᱮᱭᱟᱜ ᱜᱳᱨᱚᱠᱷᱯᱩᱨ ᱨᱮ 10,000 ᱠᱟᱨᱳᱲ ᱴᱟᱠᱟ ᱜᱚᱱᱚᱝ ᱨᱮᱭᱟᱜ ᱟᱭᱢᱟ ᱜᱚᱴᱟᱝ ᱩᱛᱱᱟᱹᱣᱱᱤ ᱯᱟᱱᱛᱷᱟ ᱨᱮᱭᱟᱜ ᱮ ᱩᱰᱟᱹᱣ ᱥᱟᱹᱜᱩᱱ ᱠᱮᱫᱟ᱾ ᱩᱱᱤ ᱚᱸᱰᱮ ᱥᱟᱨ ᱠᱟᱨᱠᱷᱟᱱᱟ, AIIMS ᱟᱨ ICMP ᱨᱮᱱᱟᱜ ᱱᱟᱣᱟᱱ ᱵᱷᱚᱵᱚᱱ ᱦᱚᱸᱭ ᱩᱰᱟᱹᱣ ᱥᱟᱹᱜᱩᱱ ᱠᱮᱫᱟ᱾ ᱢᱟᱨᱟᱝ ᱢᱚᱱᱛᱨᱤ ᱟᱡᱟᱜ ᱵᱷᱟᱥᱚᱱ ᱨᱮ ᱢᱮᱱ ᱟᱠᱟᱫᱟᱭ ᱡᱮ 5 ᱥᱮᱨᱢᱟ ᱞᱟᱦᱟᱨᱮ ᱱᱚᱣᱟ ᱯᱟᱱᱛᱷᱟ ᱠᱚᱨᱮᱱᱟᱜ ᱵᱩᱱᱤᱭᱟᱹᱫ ᱫᱷᱤᱨᱤ ᱵᱤᱫ ᱥᱟᱹᱜᱩᱱ ᱛᱟᱭᱚᱢ ᱛᱮᱦᱮᱧ ᱱᱚᱣᱟ ᱠᱚ ᱩᱰᱟᱹᱣ ᱥᱟᱹᱜᱩᱱ ᱮᱱ ᱨᱮ ᱟᱹᱰᱤᱭ ᱠᱩᱥᱤ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱨᱟᱭᱜᱚᱸᱡᱽ ᱨᱮᱭᱟᱜ ᱠᱚᱨᱱᱚᱡᱳᱲᱟ ᱨᱮ ᱩᱛᱛᱚᱨ ᱟᱨ ᱫᱚᱠᱷᱤᱱ ᱫᱤᱱᱟᱡᱽᱯᱩᱨ ᱡᱮᱞᱟ ᱨᱮᱱ ᱯᱨᱚᱥᱟᱥᱚᱱᱤᱠ ᱯᱚᱨᱡᱟᱞᱳᱪᱚᱱᱟ ᱫᱩᱯᱲᱩᱵ ᱨᱮ ᱵᱟᱱᱟᱨ ᱡᱮᱞᱟ ᱨᱮᱱᱟᱜ ᱥᱚᱨᱠᱟᱨᱤ ᱯᱟᱱᱛᱷᱟ ᱠᱚᱨᱮᱱᱟᱜ ᱞᱟᱦᱟᱱᱛᱤ ᱱᱤᱭᱟᱹᱛᱮ ᱛᱩᱱᱠᱷᱤ ᱛᱟᱱᱟᱪ ᱠᱟᱛᱮᱫ ᱮ ᱧᱮᱞ ᱠᱮᱫᱟ᱾ ᱱᱟᱜᱟᱨᱤᱭᱟᱹ ᱥᱟᱥᱛᱷᱚ ᱫᱚ ᱵᱟᱹᱲᱛᱤ ᱨᱮ ᱯᱚᱱᱚᱛ ᱥᱚᱨᱠᱟᱨ ᱯᱟᱦᱴᱟ ᱠᱷᱚᱱ ᱯᱚᱦᱚᱞ ᱛᱮᱭᱟᱨ ᱠᱚᱨᱢᱚ ᱛᱤᱨᱛᱷᱚ, ᱯᱚᱛᱷᱚ ᱥᱟᱛᱷᱤ, ᱡᱚᱞᱚ ᱥᱚᱯᱱᱚ ᱥᱟᱶᱛᱮ ᱟᱭᱢᱟ ᱜᱚᱴᱟᱝ ᱱᱟᱣᱟᱱ ᱯᱟᱱᱛᱷᱟ ᱨᱮᱱᱟᱜ ᱮ ᱩᱰᱟᱹᱣ ᱥᱟᱹᱜᱩᱱ ᱦᱩᱭ ᱟᱠᱟᱱᱟ᱾ ᱥᱟᱺᱜᱤᱧ ᱠᱷᱚᱱ ᱜᱮ ᱩᱛᱛᱚᱨ ᱫᱤᱱᱟᱡᱽᱯᱩᱨ ᱡᱮᱞᱟ ᱨᱮᱱᱟᱜ ᱢᱳᱴ 15 ᱜᱚᱴᱟᱝ ᱟᱨ ᱫᱚᱠᱷᱤᱱ ᱫᱤᱱᱟᱡᱽᱯᱩᱨ ᱡᱮᱞᱟ ᱨᱮᱱᱟᱜ 23 ᱜᱚᱴᱟᱝ ᱯᱟᱱᱛᱷᱟ ᱨᱮᱭᱟᱜ ᱵᱩᱱᱤᱭᱟᱹᱫ ᱫᱷᱤᱨᱤᱭ ᱵᱤᱫ ᱥᱟᱹᱜᱩᱱ ᱠᱟᱫᱟ ᱢᱮᱱᱛᱮ ᱵᱟᱰᱟᱭ ᱟᱠᱟᱱᱟ᱾ ᱚᱰᱚᱠ ᱵᱟᱦᱮᱨ ᱥᱮ ᱵᱚᱦᱤᱥᱠᱨᱤᱛᱚ 12 ᱡᱚᱱᱟ ᱥᱟᱝᱥᱚᱫ ᱠᱚᱣᱟᱜ ᱥᱟᱥᱮᱛ ᱥᱮ ᱥᱟᱥᱯᱮᱱᱥᱚᱱ ᱛᱩᱞᱟᱹᱣ ᱦᱟᱛᱟᱣ ᱨᱮᱱᱟᱜ ᱫᱟᱹᱵᱤ ᱛᱮ ᱨᱟᱡᱽᱡᱚ ᱥᱚᱵᱷᱟ ᱨᱮᱱᱟᱜ ᱚᱫᱷᱤᱵᱮᱥᱚᱱ ᱛᱮᱦᱮᱧ ᱦᱚᱸ ᱴᱷᱟᱠᱮᱫ ᱟᱠᱟᱱᱟ᱾ ᱵᱤᱨᱳᱫᱷᱤ ᱥᱚᱦᱮᱫ ᱠᱚᱣᱟᱜ ᱜᱩᱞᱢᱟᱞ ᱡᱮᱨᱛᱮ ᱚᱫᱷᱤᱵᱮᱥᱚᱱ ᱮᱛᱚᱦᱚᱵ ᱛᱟᱭᱚᱢ ᱯᱳᱭᱞᱳ ᱛᱮᱫᱚ ᱛᱤᱠᱤᱱ 2 ᱴᱟᱲᱟᱝ ᱫᱷᱟᱹᱵᱤᱡ, ᱛᱟᱭᱚᱢ ᱛᱮᱫᱚ 3 ᱴᱟᱲᱟᱝ ᱫᱷᱟᱹᱵᱤᱡ ᱛᱮ ᱢᱩᱞᱛᱩᱵᱤ ᱛᱟᱦᱮᱸ ᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱨᱮᱱᱟᱜ ᱞᱮᱠᱷᱟ ᱛᱮᱦᱮᱧ ᱟᱹᱰᱤ ᱜᱮ ᱠᱚᱢᱟᱣ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱥᱮᱛᱟᱜ ᱨᱮᱱᱟᱜ ᱨᱤᱯᱳᱨᱴ ᱞᱮᱠᱟᱨᱮ ᱵᱟᱰᱟᱭ ᱟᱠᱟᱱᱟ, ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 6,822 ᱡᱚᱱᱟ ᱠᱚ ᱞᱚᱦᱚᱡᱩᱨᱤ ᱟᱠᱟᱱᱟ᱾ ᱚᱱᱛᱮ ᱱᱤᱭᱟᱹ ᱚᱠᱛᱮ ᱨᱮᱠᱚ ᱵᱮᱥ ᱟᱠᱟᱱᱟ 10,004 ᱡᱚᱱᱟ, ᱜᱚᱡ ᱟᱠᱟᱱᱟ ᱠᱚ 220 ᱡᱚᱱᱟ᱾ ᱵᱮᱥᱚᱜ ᱨᱮᱱᱟᱜ ᱦᱟᱨ ᱱᱟᱥᱮ ᱵᱟᱹᱲᱛᱤ ᱠᱟᱛᱮ ᱦᱩᱭ ᱟᱠᱟᱱᱟ 98.36 ᱦᱟᱹᱴᱤᱧ᱾ ᱢᱟᱦᱫᱮᱨᱚᱜ ᱱᱚᱢᱩᱱᱟ ᱯᱚᱨᱤᱠᱠᱷᱟ ᱠᱚᱢ ᱦᱩᱭ ᱟᱠᱟᱱᱛᱮ ᱯᱚᱱᱚᱛ ᱨᱮ ᱫᱤᱱᱟᱹᱢ ᱠᱚᱨᱳᱱᱟ ᱞᱚᱦᱚᱡᱩᱨᱤ ᱞᱮᱠᱷᱟ ᱟᱹᱰᱤ ᱜᱮ ᱠᱚᱢ ᱟᱠᱟᱱᱟ᱾ ᱯᱚᱱᱚᱛ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ ᱵᱟᱰᱟᱭ ᱟᱠᱟᱱᱟ, ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 465 ᱡᱚᱱᱟ ᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 505 ᱡᱚᱱᱟ, ᱜᱚᱡ ᱟᱠᱟᱱᱟ ᱠᱚ ᱟᱨᱮ ᱡᱚᱱᱟ᱾ ᱵᱮᱥᱚᱜ ᱨᱮᱱᱟᱜ ᱦᱟᱨ 98.32 ᱦᱟᱹᱴᱤᱧ᱾ ᱫᱤᱥᱚᱢ ᱨᱮ ᱴᱤᱠᱟᱹ ᱮᱢᱚᱜ ᱨᱮᱱᱟᱜ ᱞᱮᱠᱷᱟ ᱱᱮ ᱦᱟᱹᱵᱤᱡ ᱛᱮ 128 ᱠᱟᱨᱳᱲ 76 ᱞᱟᱠᱷ 10 ᱦᱟᱡᱟᱨ ᱮ ᱯᱟᱨᱚᱢ ᱟᱠᱟᱫᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱠᱷᱚᱵᱚᱨ ᱨᱮ ᱵᱟᱰᱟᱭ ᱟᱠᱟᱱᱟ, ᱦᱚᱞᱟᱱᱚᱜ ᱢᱤᱫ ᱫᱤᱱ ᱛᱮ 79,39,038 ᱜᱚᱴᱟᱝ ᱴᱤᱠᱟᱹ ᱨᱮᱱᱟᱜ ᱰᱳᱡᱽ ᱮᱢ ᱟᱠᱟᱱᱟ᱾ ᱱᱚᱛᱮ ᱱᱚᱣᱟ ᱯᱚᱱᱚᱛ ᱨᱮ ᱱᱮ ᱦᱟᱹᱵᱤᱡ ᱛᱮ 9 ᱠᱟᱨᱳᱲ 50 ᱞᱟᱠᱷ 86,822 ᱜᱚᱴᱟᱝ ᱴᱤᱠᱟᱹ ᱨᱮᱱᱟᱜ ᱰᱳᱡᱽ ᱮᱢ ᱟᱠᱟᱱᱟ᱾ ᱫᱤᱥᱚᱢ ᱨᱮ ᱳᱢᱤᱠᱨᱚᱱ ᱛᱮ ᱞᱚᱦᱚᱡᱩᱨᱤ ᱨᱮᱱᱟᱜ ᱞᱮᱠᱷᱟ ᱵᱟᱹᱲᱛᱤ ᱠᱟᱛᱮ 23 ᱦᱩᱭ ᱟᱠᱟᱱᱟ᱾ ᱦᱚᱞᱟᱱᱚᱜ ᱢᱚᱦᱟᱨᱟᱥᱴᱨᱚ ᱨᱮ ᱟᱨᱦᱚᱸ ᱵᱟᱨ ᱡᱚᱱᱟ ᱠᱤᱱ ᱞᱚᱦᱚᱡᱩᱨᱤ ᱟᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱩᱱᱠᱤᱱ ᱢᱩᱫᱽᱨᱮ ᱢᱤᱫ ᱡᱚᱱᱟ ᱫᱚ ᱫᱚᱠᱷᱤᱱ ᱟᱯᱷᱨᱤᱠᱟ ᱟᱨ ᱢᱤᱫ ᱡᱚᱱᱟ ᱫᱚ ᱟᱢᱮᱨᱤᱠᱟ ᱠᱷᱚᱱ ᱫᱤᱥᱚᱢ ᱛᱮᱠᱤᱱ ᱨᱩᱣᱟᱹᱲ ᱟᱠᱟᱱᱟ᱾ ᱱᱚᱣᱟ ᱱᱤᱭᱟᱹ ᱢᱚᱦᱟᱨᱟᱥᱴᱨᱚ ᱨᱮ 10 ᱡᱚᱱᱟ ᱠᱚ ᱞᱚᱦᱚᱡᱩᱨᱤ ᱟᱠᱟᱱᱟ᱾ ᱥᱩᱯᱨᱤᱢ ᱠᱳᱨᱴ ᱫᱚ ᱠᱳᱨᱳᱱᱟ ᱛᱮ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱠᱚ ᱠᱷᱚᱛᱤ ᱯᱩᱨᱚᱱ ᱮᱢᱚᱜ ᱠᱷᱮᱛᱨᱚ ᱨᱮ ᱵᱤᱞᱚᱢ ᱱᱤᱭᱮᱛᱮ ᱯᱚᱱᱚᱛ ᱠᱚᱭ ᱨᱚᱲ ᱟᱠᱟᱫ ᱠᱚᱣᱟ᱾ ᱵᱤᱪᱟᱹᱨᱤᱭᱟᱹ ᱮᱢ ᱟᱨ ᱥᱟᱦᱚ ᱟᱨ ᱵᱤ ᱵᱷᱤ ᱱᱟᱜᱽᱨᱚᱛᱱᱚ ᱛᱟᱹᱠᱤᱱᱟᱜ ᱵᱮᱧᱪ ᱦᱚᱞᱟᱱᱚᱜ ᱱᱚᱝᱠᱟᱱᱟᱜ ᱢᱟᱢᱞᱟ ᱨᱮ ᱥᱩᱱᱟᱹᱱᱤ ᱚᱠᱛᱚ ᱢᱚᱦᱟᱨᱟᱥᱴᱨᱚ, ᱨᱟᱡᱚᱥᱛᱷᱟᱱ, ᱯᱚᱥᱪᱤᱢ ᱵᱚᱝᱜᱚ ᱥᱟᱶᱛᱮ ᱡᱩᱫᱟᱹ ᱡᱩᱫᱟᱹ ᱯᱚᱱᱚᱛ ᱠᱚᱨᱮᱱᱟᱜ ᱵᱷᱩᱢᱤᱠᱟ ᱨᱮ ᱵᱟᱝ ᱠᱩᱥᱤᱭ ᱥᱚᱫᱚᱨ ᱟᱠᱟᱫᱟ᱾ ᱠᱳᱨᱳᱱᱟ ᱛᱮ ᱜᱚᱡ ᱞᱮᱠᱷᱟ ᱟᱹᱰᱤ ᱵᱮᱥᱤ ᱦᱩᱭ ᱟᱠᱟᱱ ᱨᱮᱦᱚᱸ ᱠᱷᱚᱛᱤ ᱯᱩᱨᱚᱱ ᱨᱮᱱᱟᱜ ᱟᱵᱮᱫᱚᱱ ᱪᱮᱫᱟᱜ ᱠᱚᱢ ᱟᱛᱟᱝ ᱠᱟᱱᱟ? ᱞᱟᱯᱷᱟᱝ ᱟᱫᱟᱞᱚᱛ ᱫᱚ ᱢᱚᱦᱟᱨᱟᱥᱴᱨᱚ, ᱨᱟᱡᱚᱥᱛᱷᱟᱱ ᱥᱟᱶᱛᱮ ᱡᱩᱫᱟᱹ ᱡᱩᱫᱟᱹ ᱯᱚᱱᱚᱛ ᱥᱚᱨᱠᱟᱨ ᱴᱷᱮᱱ ᱠᱷᱚᱱ ᱚᱱᱟ ᱨᱮᱱᱟᱜ ᱛᱮᱞᱟᱭ ᱠᱚᱭ ᱟᱠᱟᱫᱟ᱾ ᱦᱩᱜᱽᱞᱤ ᱨᱮᱭᱟᱜ ᱪᱚᱱᱰᱤᱛᱚᱞᱟ ᱨᱮ ᱦᱚᱞᱟᱱᱚᱜ ᱫᱩᱨᱤᱵᱽ ᱱᱤᱭᱮᱛᱮ ᱛᱟᱯᱟᱢ ᱠᱷᱟᱹᱯᱟᱹᱨᱤ ᱨᱮᱱᱟᱜ ᱡᱮᱨᱛᱮ ᱢᱤᱫ ᱜᱷᱟᱨᱚᱸᱡᱽ ᱨᱤᱱ ᱜᱮ ᱯᱮ ᱡᱚᱱᱟ ᱠᱚ ᱠᱷᱩᱱ ᱟᱠᱟᱱ ᱜᱷᱚᱴᱚᱱ ᱨᱮ ᱥᱤᱨᱟᱹ ᱢᱩᱲᱩᱫ ᱵᱟᱵ ᱟᱠᱟᱱᱮ ᱧᱤᱨ ᱞᱮᱱᱮ ᱥᱨᱤᱠᱟᱱᱛᱚ ᱜᱷᱳᱥᱟᱜ ᱜᱚᱡ ᱢᱟᱹᱲᱤ ᱛᱮᱦᱮᱧ ᱥᱮᱛᱟᱜ 6 ᱴᱟᱲᱟᱝ ᱥᱮᱫ ᱛᱮ ᱩᱛᱛᱚᱨ 24 ᱯᱚᱨᱜᱚᱱᱟ ᱨᱮᱭᱟᱜ ᱜᱳᱵᱨᱟ ᱥᱴᱮᱥᱚᱱ ᱠᱷᱚᱱ ᱩᱫᱽᱫᱷᱟᱹᱨ ᱟᱠᱟᱱᱟ᱾ ᱠᱟᱢᱟᱨᱦᱟᱴᱤ ᱨᱮᱱ GRP ᱩᱱᱤᱭᱟᱜ ᱜᱚᱡ ᱢᱟᱹᱲᱤ ᱩᱫᱽᱫᱷᱟᱹᱨ ᱛᱟᱭᱚᱢ ᱜᱷᱚᱴᱚᱱ ᱨᱮᱱᱟᱜ ᱛᱚᱫᱚᱱᱛᱚ ᱠᱚ ᱮᱦᱚᱵ ᱟᱠᱟᱫᱟ᱾ ᱟᱨ ᱢᱤᱫ ᱡᱚᱱᱟ ᱵᱟᱵ ᱟᱠᱟᱱᱮ ᱛᱚᱯᱚᱱ ᱜᱷᱳᱥ᱾ ᱯᱩᱞᱤᱥ ᱩᱱᱤ ᱫᱚ ᱞᱟᱦᱟ ᱨᱮᱜᱮ ᱠᱚ ᱜᱨᱮᱯᱛᱟᱨ ᱟᱠᱟᱫᱮᱭᱟ᱾ ᱛᱮᱦᱮᱧ ᱜᱮ ᱩᱱᱤ ᱥᱨᱤᱨᱟᱢᱯᱩᱨ ᱟᱫᱟᱞᱚᱛ ᱨᱮ ᱥᱟᱢᱟᱝ ᱨᱮᱱᱟᱜ ᱠᱟᱛᱷᱟ ᱛᱟᱦᱮᱸ ᱠᱟᱱᱟ᱾ ᱛᱚᱝᱜᱮ ᱩᱱᱟᱹᱣ ᱨᱮᱱᱟᱜ ᱥᱮᱨᱢᱟ ᱡᱟᱹᱲᱤ ᱛᱮ ᱯᱚᱱᱚᱛ ᱨᱮ ᱪᱟᱥ ᱨᱮ ᱟᱹᱰᱤ ᱡᱳᱨ ᱠᱷᱩᱛᱤ ᱦᱩᱭ ᱟᱠᱟᱱᱟ ᱢᱮᱱᱛᱮ ᱠᱨᱤᱥᱤ ᱚᱫᱷᱤᱠᱚᱨᱛᱟ ᱥᱚᱢᱯᱚᱛ ᱨᱚᱧᱡᱚᱱ ᱯᱟᱛᱨᱚᱭ ᱥᱚᱫᱚᱨ ᱟᱠᱟᱫᱟ᱾ ᱪᱟᱥ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ, ᱯᱚᱱᱚᱛ ᱨᱮ ᱱᱤᱭᱟᱹ ᱫᱷᱟᱣ ᱢᱳᱴ 40 ᱞᱟᱠᱷ ᱦᱮᱠᱴᱚᱨ ᱡᱚᱢᱤ ᱨᱮ ᱦᱩᱲᱩ ᱪᱟᱥ ᱦᱩᱭ ᱟᱠᱟᱱᱟ᱾ ᱚᱱᱟ ᱢᱩᱫᱽᱨᱮ ᱚᱨᱫᱷᱮᱠ ᱦᱩᱲᱩ ᱢᱟᱴᱷ ᱠᱷᱚᱱ ᱨᱟᱠᱟᱵ ᱟᱠᱟᱱ ᱨᱮᱦᱚᱸ ᱥᱟᱨᱮᱡ ᱫᱚ ᱢᱟᱴᱷ ᱨᱮᱜᱮ ᱦᱮᱱᱟᱜ ᱛᱮ ᱠᱷᱩᱛᱤ ᱵᱟᱹᱲᱛᱤ ᱟᱠᱟᱱᱟ᱾ ᱥᱟᱶ ᱥᱟᱶᱛᱮ ᱫᱟᱹᱞ, ᱛᱩᱲᱤ, ᱛᱤᱞᱢᱤᱧ, ᱯᱟᱱ, ᱥᱚᱵᱽᱡᱤ ᱟᱨ ᱵᱟᱦᱟ ᱪᱟᱥ ᱨᱮᱦᱚᱸ ᱡᱳᱨ ᱠᱷᱩᱛᱤ ᱦᱩᱭ ᱟᱠᱟᱱᱟ᱾ ᱠᱷᱩᱛᱤ ᱨᱮᱱᱟᱜ ᱯᱚᱨᱤᱢᱟᱱ ᱵᱟᱰᱟᱭᱚᱜ ᱨᱮ ᱫᱚᱠᱷᱤᱱ ᱵᱚᱝᱜᱚ ᱨᱮᱱ ᱡᱩᱫᱟᱹ ᱡᱩᱫᱟᱹ ᱡᱮᱞᱟ ᱨᱮᱱ ᱪᱟᱥ ᱚᱯᱷᱤᱥᱟᱨ ᱠᱚ ᱩᱥᱟᱹᱨᱟ ᱨᱤᱯᱳᱨᱴ ᱠᱳᱞ ᱢᱮᱱ ᱟᱠᱟᱱᱟ ᱢᱮᱱᱛᱮᱭ ᱥᱚᱫᱚᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢᱟᱯᱮ ᱞᱟᱜᱽᱲᱮ ᱥᱮᱨᱮᱧ᱾ ᱥᱮᱨᱮᱧ ᱮᱫᱟᱭ ᱞᱚᱠᱠᱷᱚᱱ ᱢᱟᱱᱰᱤ᱾ ᱵᱟᱹᱧ ᱞᱟᱸᱜᱟ ᱥᱚᱢᱟᱡᱽ ᱠᱟᱹᱢᱤ ᱰᱷᱟᱠ ᱴᱟᱢᱟᱠ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ᱾ ᱟᱡᱚᱫᱤᱭᱟᱹ ᱥᱩᱛᱟᱹᱱ ᱴᱟᱺᱰᱤ ᱠᱩᱞ ᱵᱟᱱᱟ ᱥᱮᱸᱫᱽᱨᱟ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ᱾ ᱵᱟᱹᱧ ᱞᱟᱸᱜᱟ ᱥᱚᱢᱟᱡᱽ ᱠᱟᱹᱢᱤ ᱰᱷᱟᱠ ᱴᱟᱢᱟᱠ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ᱾ ᱟᱡᱚᱫᱤᱭᱟᱹ ᱥᱩᱛᱟᱹᱱ ᱴᱟᱺᱰᱤ ᱠᱩᱞ ᱵᱟᱱᱟ ᱥᱮᱸᱫᱽᱨᱟ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ᱾ ᱵᱟᱹᱧ ᱞᱟᱸᱜᱟ ᱥᱚᱢᱟᱡᱽ ᱠᱟᱹᱢᱤ ᱰᱷᱟᱠ ᱴᱟᱢᱟᱠ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ᱾ ᱟᱡᱚᱫᱤᱭᱟᱹ ᱥᱩᱛᱟᱹᱱ ᱴᱟᱺᱰᱤ ᱠᱩᱞ ᱵᱟᱱᱟ ᱥᱮᱸᱫᱽᱨᱟ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ᱾ ᱟᱡᱚᱫᱤᱭᱟᱹ ᱥᱩᱛᱟᱹᱱ ᱴᱟᱺᱰᱤ ᱠᱩᱞ ᱵᱟᱱᱟ ᱥᱮᱸᱫᱽᱨᱟ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ᱾ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱞᱚᱠᱠᱷᱚᱱ ᱢᱟᱱᱰᱤ᱾ ᱱᱤᱭᱟᱹ ᱛᱟᱭᱱᱚᱢ ᱫᱚ ᱮᱠ ᱵᱷᱟᱨᱚᱛ ᱥᱨᱮᱥᱴᱷᱚ ᱵᱷᱟᱨᱚᱛ, ᱱᱚᱣᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱚᱱᱚᱞ ᱦᱮᱢᱵᱽᱨᱚᱢ᱾ ᱵᱷᱟᱨᱚᱛ ᱫᱚ ᱱᱚᱝᱠᱟᱱ ᱢᱤᱫ ᱫᱤᱥᱚᱢ, ᱡᱟᱦᱟᱸ ᱨᱮᱫᱚ ᱜᱚᱴᱟ ᱫᱷᱟᱹᱨᱛᱤ ᱨᱮᱭᱟᱜ ᱨᱩᱯ ᱮᱢ ᱧᱮᱞ ᱧᱟᱢ ᱫᱟᱲᱮᱭᱟᱜᱼᱟ᱾ ᱫᱷᱟᱹᱨᱛᱤ ᱫᱟᱬᱟ ᱠᱟᱛᱮ ᱚᱠᱟ ᱨᱟᱥᱟᱢ ᱧᱟᱢᱟ, ᱚᱱᱟ ᱫᱚ ᱱᱚᱣᱟ ᱵᱷᱟᱨᱚᱛ ᱫᱤᱥᱚᱢ ᱨᱮᱦᱚᱸᱢ ᱪᱮᱯᱮᱡ ᱧᱟᱢᱟ᱾ ᱚᱱᱟ ᱛᱮᱜᱮ ᱛᱚ ᱵᱷᱟᱨᱚᱛ ᱫᱚ ᱫᱷᱟᱹᱨᱛᱤ ᱨᱮᱭᱟᱜ ᱢᱤᱫ ᱥᱚᱨᱮᱥ ᱫᱤᱥᱚᱢ᱾ ᱵᱟᱝᱞᱟ ᱨᱮᱱ ᱚᱱᱚᱬᱦᱤᱭᱟᱹ ᱫᱤᱡᱮᱱᱫᱨᱚᱞᱟᱞ ᱨᱟᱭ ᱮ ᱞᱟᱹᱭ ᱟᱠᱟᱫᱟ, "এমন দেশটি কোথাও খুঁজে পাবে নাকো তুমি, সকল দেশের রানী সেজে আমার জন্মভূমি।" ᱥᱟᱹᱨᱤ ᱜᱮᱛᱚ, ᱱᱚᱝᱠᱟᱱ ᱫᱤᱥᱚᱢ ᱚᱠᱟᱨᱮᱢ ᱧᱟᱢᱟ? ᱟᱵᱚᱣᱟᱜ ᱡᱟᱱᱟᱢ ᱫᱤᱥᱚᱢ ᱵᱷᱟᱨᱚᱛ ᱫᱚ ᱥᱤᱨᱡᱚᱱ ᱨᱮᱱᱟᱜ ᱦᱩᱱᱟᱹᱨ ᱨᱩᱯ ᱛᱮ ᱯᱮᱨᱮᱡ ᱢᱮᱱᱟᱜᱼᱟ᱾ ᱥᱟᱡᱟᱣ ᱢᱮᱱᱟᱜᱼᱟ ᱱᱟᱱᱟ ᱦᱩᱱᱟᱹᱨ ᱜᱚᱲᱦᱚᱱ ᱛᱮ᱾ ᱫᱤᱥᱚᱢ ᱨᱮᱱᱟᱜ ᱩᱛᱛᱚᱨ ᱱᱟᱠᱷᱟ ᱥᱤᱯᱟᱹᱦᱤ ᱞᱮᱠᱟ ᱛᱤᱸᱜᱩ ᱢᱮᱱᱟᱭᱟ ᱨᱟᱛᱟᱝ ᱵᱩᱨᱩ ᱦᱤᱢᱟᱞᱚᱭ᱾ ᱢᱤᱢᱤᱫᱴᱟᱝ ᱪᱩᱲᱟᱹ ᱨᱟᱝ ᱛᱮ ᱥᱟᱡᱟᱣ ᱟᱠᱟᱫ ᱞᱮᱠᱟ ᱢᱚᱡᱽ ᱜᱮ ᱵᱤᱞᱤᱫ ᱵᱟᱞᱟᱝ᱾ ᱦᱮᱢᱟᱞ ᱵᱩᱨᱩ ᱨᱮ ᱧᱮᱨᱚᱜᱼᱟ ᱟᱨᱮᱞ ᱨᱮᱭᱟᱜ ᱡᱟᱹᱲᱤ᱾ ᱨᱩᱯᱮᱜᱚᱲ ᱥᱟᱡᱽᱛᱮ ᱥᱟᱡᱟᱜᱼᱟ ᱵᱩᱨᱩ ᱦᱟᱨᱟ ᱫᱟᱨᱮ ᱠᱚ᱾ ᱱᱟᱛᱮ ᱫᱤᱥᱚᱢ ᱨᱮᱭᱟᱜ ᱫᱚᱠᱷᱤᱱ ᱱᱟᱠᱷᱟᱢ ᱪᱟᱞᱟᱣ ᱞᱮᱱᱠᱷᱟᱱ ᱧᱮᱞ ᱧᱟᱢᱟᱢ ᱧᱟᱞᱟᱜ ᱧᱟᱞᱟᱜ ᱫᱚᱨᱭᱟ ᱞᱤᱞ ᱥᱟᱹᱢᱩᱫ, ᱥᱟᱜᱚᱨ ᱟᱨ ᱢᱚᱦᱟᱥᱟᱜᱚᱨ᱾ ᱡᱟᱦᱟᱸ ᱛᱤᱱᱟᱹᱜ ᱥᱟᱺᱜᱤᱧ ᱢᱮᱫ ᱪᱟᱞᱟᱜᱼᱟ, ᱮᱠᱷᱮᱱ ᱫᱟᱜ ᱟᱨ ᱫᱟᱜ᱾ ᱟᱨᱦᱚᱸ ᱯᱚᱪᱷᱤᱢ ᱱᱟᱠᱷᱟ ᱨᱟᱡᱚᱥᱛᱷᱟᱱ ᱨᱮ ᱢᱮᱱᱟᱜᱼᱟ ᱞᱮᱢᱮᱧ ᱜᱤᱛᱤᱞ ᱵᱟᱹᱞᱤ ᱟᱨ ᱵᱟᱹᱞᱤ, ᱛᱷᱚᱨ ᱢᱚᱨᱩᱵᱷᱩᱢᱤ᱾ ᱵᱟᱹᱱᱩᱜᱼᱟ ᱫᱟᱜ ᱡᱟᱹᱲᱤ, ᱵᱟᱹᱱᱩᱜᱼᱟ ᱫᱟᱨᱮ ᱱᱟᱹᱲᱤ᱾ ᱥᱤᱛᱩᱝ ᱞᱚᱞᱚ ᱦᱚᱭᱛᱮ ᱫᱷᱩ ᱫᱷᱩ ᱟᱛᱟ ᱟᱸᱫᱟᱜᱚᱜ ᱠᱟᱱᱟ ᱵᱷᱟᱨᱚᱛ ᱟᱭᱳᱣᱟᱜ ᱦᱚᱲᱢᱚ᱾ ᱱᱟᱛᱮ ᱫᱤᱥᱚᱢ ᱨᱮᱭᱟᱜ ᱟᱨ ᱢᱤᱫ ᱫᱷᱟᱨᱮ ᱵᱟᱠᱷᱳᱞ ᱚᱲᱟᱜ ᱨᱮ ᱫᱷᱚᱱ ᱥᱚᱢᱯᱚᱛᱛᱤ ᱵᱟᱸᱫᱤ ᱢᱩᱨᱟᱹᱭ ᱟᱠᱟᱫ ᱞᱮᱠᱟ ᱢᱮᱱᱟᱜᱼᱟ ᱫᱚᱠᱷᱤᱱ ᱱᱟᱠᱷᱟ ᱢᱟᱞᱵᱷᱩᱢᱤ ᱟᱨ ᱪᱷᱳᱴᱳ ᱱᱟᱜᱽᱯᱩᱨ ᱢᱟᱞᱵᱷᱩᱢᱤ᱾ ᱥᱚᱱᱟ, ᱨᱩᱯᱟᱹ, ᱛᱟᱢᱟ, ᱢᱮᱲᱦᱮᱫ, ᱠᱚᱭᱞᱟ ᱪᱮᱫ ᱵᱟᱹᱱᱩᱜᱼᱟ ᱱᱚᱰᱮ? ᱱᱚᱣᱟ ᱠᱚ ᱞᱩᱴ ᱞᱟᱹᱜᱤᱫ ᱛᱮᱜᱮ ᱛᱚ ᱵᱟᱨ ᱵᱟᱨ ᱵᱤᱫᱮᱥᱤ ᱠᱚ ᱟᱵᱚ ᱫᱤᱥᱚᱢ ᱠᱚ ᱟᱠᱨᱚᱢᱚᱱ ᱟᱠᱟᱫᱟ᱾ ᱱᱚᱣᱟ ᱵᱮᱜᱚᱨ ᱟᱭᱢᱟ ᱱᱟᱹᱭ ᱢᱮᱱᱟᱜ ᱟᱠᱟᱫᱟ ᱟᱨ ᱚᱱᱟ ᱫᱷᱟᱨᱮ ᱠᱚᱨᱮ ᱢᱮᱱᱟᱜᱼᱟ ᱢᱮᱞᱟᱱ ᱦᱟᱹᱨᱭᱟᱹᱲ ᱴᱟᱺᱰᱤ᱾ ᱥᱤᱨᱡᱚᱱ ᱨᱮᱱᱟᱜ ᱱᱚᱝᱠᱟ ᱦᱩᱱᱟᱹᱨ ᱨᱩᱯ ᱧᱮᱞ ᱧᱟᱢᱚᱜᱼᱟ ᱟᱵᱚ ᱡᱟᱱᱟᱢ ᱫᱤᱥᱚᱢ ᱱᱚᱣᱟ ᱵᱷᱟᱨᱚᱛ ᱨᱮ᱾ ᱱᱟᱜᱟᱢ ᱥᱟᱠᱟᱢ ᱩᱞᱴᱟᱹᱣ ᱞᱮᱠᱷᱟᱱ ᱧᱮᱞ ᱧᱟᱢᱚᱜᱼᱟ, ᱱᱟᱱᱟᱱ ᱚᱠᱛᱮ ᱱᱟᱱᱟᱱ ᱡᱟᱹᱛᱤ ᱱᱚᱣᱟ ᱵᱷᱟᱨᱚᱛ ᱫᱤᱥᱚᱢ ᱨᱮᱠᱚ ᱦᱮᱡ ᱟᱠᱟᱱᱟ᱾ ᱟᱨ ᱰᱷᱮᱨ ᱛᱮᱫ ᱡᱟᱹᱛᱤ ᱜᱮ ᱱᱚᱰᱮᱱᱟᱜ ᱫᱷᱚᱱ ᱥᱚᱢᱯᱚᱛᱛᱤ ᱥᱤᱵᱚᱲ ᱠᱟᱛᱮᱫ ᱠᱚ ᱨᱩᱣᱟᱹᱲ ᱪᱟᱞᱟᱣ ᱟᱠᱟᱱᱟ᱾ ᱢᱮᱱᱠᱷᱟᱱ ᱟᱹᱰᱤ ᱦᱚᱲ ᱜᱮ ᱟᱵᱟᱨ ᱵᱟᱝ ᱨᱩᱣᱟᱹᱲ ᱪᱟᱞᱟᱣ ᱠᱟᱛᱮ ᱱᱚᱣᱟ ᱫᱤᱥᱚᱢ ᱨᱮᱜᱮ ᱠᱚ ᱛᱷᱟᱢ ᱜᱟᱹᱰᱤ ᱟᱠᱟᱱᱟ᱾ ᱟᱨ ᱱᱚᱣᱟ ᱫᱤᱥᱚᱢ ᱨᱮᱭᱟᱜ ᱞᱟᱠᱪᱟᱨ ᱨᱮᱠᱚ ᱢᱮᱥᱟ ᱢᱤᱫ ᱟᱠᱟᱱᱟ᱾ ᱵᱟᱝᱞᱟ ᱨᱮᱱ ᱢᱟᱨᱟᱝ ᱚᱱᱚᱲᱤᱭᱟᱹ ᱨᱚᱵᱤᱱᱫᱨᱚᱱᱟᱛᱷ ᱴᱷᱟᱠᱩᱨ ᱟᱭᱟᱜ ᱵᱷᱟᱨᱚᱛ ᱛᱤᱨᱛᱷᱚ ᱚᱱᱚᱬᱦᱮ ᱨᱮᱭ ᱞᱟᱹᱭ ᱟᱠᱟᱫᱟ, "ᱦᱮᱛᱷᱟᱭ ᱟᱨᱡᱚ, ᱦᱮᱛᱷᱟ ᱚᱱᱟᱨᱡᱚ, ᱦᱮᱛᱷᱟᱭ ᱫᱨᱟᱵᱤᱲ ᱪᱤᱱ, ᱥᱚᱠ ᱦᱩᱱ ᱫᱚᱞ ᱯᱟᱴᱷᱟᱱ ᱢᱩᱜᱷᱚᱞ ᱮᱠ ᱫᱮᱦᱮ ᱦᱚᱞᱚ ᱞᱤᱱ, ᱮᱭ ᱵᱷᱟᱨᱚᱛᱮᱨ ᱢᱚᱦᱟᱢᱟᱱᱚᱵᱮᱨ ᱥᱟᱜᱚᱨ ᱛᱤᱨᱮ᱾" ᱱᱨᱤᱛᱟᱛᱛᱤᱠ ᱠᱚᱠᱚ ᱞᱟᱹᱭ ᱚᱪᱚᱭᱮᱫᱟ, ᱟᱵᱚ ᱱᱚᱣᱟ ᱵᱷᱟᱨᱚᱛ ᱫᱤᱥᱚᱢ ᱨᱮᱫᱚ ᱯᱨᱚᱴᱳ ᱚᱥᱴᱨᱳᱞᱚᱭᱤᱰ, ᱢᱚᱝᱜᱳᱞᱚᱭᱤᱰ, ᱠᱚᱠᱮᱥᱤᱭᱟᱱ, ᱫᱨᱟᱵᱤᱲᱤᱭᱟᱱ, ᱱᱮᱜᱽᱨᱤᱴᱳ, ᱢᱮᱰᱤᱴᱟᱨᱤᱱᱤᱭᱟᱱ, ᱱᱚᱨᱰᱤᱠ ᱮᱢᱟᱱ ᱡᱟᱹᱛ ᱥᱮ ᱨᱮᱥ ᱨᱮᱱ ᱦᱚᱲ ᱢᱮᱱᱟᱜ ᱠᱚᱣᱟ᱾ ᱱᱩᱱᱟᱹᱜ ᱞᱮᱠᱟᱱ ᱨᱮᱥ ᱥᱮ ᱡᱟᱹᱛ ᱨᱮᱱ ᱦᱚᱲ ᱫᱚ ᱚᱠᱟ ᱫᱤᱥᱚᱢ ᱨᱮᱦᱚᱸ ᱵᱟᱝ ᱠᱚ ᱧᱟᱢᱚᱜᱼᱟ᱾ ᱚᱱᱟ ᱛᱮᱜᱮ ᱛᱚ ᱵᱷᱟᱨᱚᱛ ᱫᱚ ᱮᱢᱚᱱ ᱢᱤᱫᱴᱟᱝ ᱫᱤᱥᱚᱢ, ᱡᱟᱦᱟᱸ ᱫᱚ ᱡᱚᱛᱚ ᱠᱷᱚᱱ ᱥᱚᱨᱮᱥ ᱫᱤᱥᱚᱢ᱾ ᱯᱟᱹᱨᱥᱤ ᱵᱤᱫᱟᱹᱞ ᱨᱮᱦᱚᱸ ᱱᱚᱝᱠᱟ ᱜᱮ᱾ ᱡᱚᱨᱡᱽ ᱜᱤᱭᱟᱨᱥᱚᱱᱟᱜ ᱠᱟᱛᱷᱟ ᱞᱮᱠᱟ ᱛᱮᱫᱚ ᱵᱷᱟᱨᱚᱛ ᱨᱮ 572 ᱥᱮ 572 ᱞᱮᱠᱟᱱ ᱯᱟᱹᱨᱥᱤ ᱢᱮᱱᱟᱜᱼᱟ᱾ 1971 ᱥᱟᱞ ᱨᱮᱭᱟᱜ ᱦᱚᱲ ᱞᱮᱠᱷᱟ ᱞᱮᱠᱟᱛᱮ ᱞᱟᱹᱭ ᱜᱟᱱᱚᱜᱼᱟ, 10,000 ᱠᱷᱚᱱ ᱵᱟᱹᱲᱛᱤ ᱦᱚᱲ ᱠᱚ ᱨᱚᱲᱟ ᱱᱚᱝᱠᱟᱱ ᱯᱟᱹᱨᱥᱤ ᱨᱮᱭᱟᱜ ᱞᱮᱠᱷᱟ ᱫᱚ ᱦᱩᱭᱩᱜ ᱠᱟᱱᱟ 221 ᱥᱮ 221 ᱴᱤ᱾ ᱟᱨ 50,000 ᱠᱷᱚᱱ ᱵᱟᱹᱲᱛᱤ ᱦᱚᱲ ᱠᱚ ᱨᱚᱲᱟ ᱱᱚᱝᱠᱟᱱ ᱯᱟᱹᱨᱥᱤ ᱨᱮᱭᱟᱜ ᱞᱮᱠᱷᱟ ᱫᱚ 117 ᱥᱮ 117 ᱴᱤ᱾ ᱱᱚᱣᱟ ᱠᱚ ᱢᱩᱫᱽᱨᱮ 22 ᱜᱚᱴᱮᱱ ᱯᱟᱹᱨᱥᱤ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱤᱨᱟᱹᱞ ᱟᱱᱟᱜ ᱥᱩᱪᱤ ᱨᱮ ᱥᱮᱞᱮᱫ ᱢᱮᱱᱟᱜᱼᱟ᱾ ᱯᱟᱹᱨᱥᱤ ᱥᱟᱬᱮᱥᱤᱭᱟᱹ ᱠᱚᱣᱟᱜ ᱠᱟᱛᱷᱟ ᱞᱮᱠᱟ ᱛᱮᱫᱚ ᱵᱷᱟᱨᱚᱛ ᱨᱮ ᱯᱩᱱ ᱞᱮᱠᱟᱱ ᱯᱟᱹᱨᱥᱤ ᱜᱩᱴ ᱨᱮᱭᱟᱜ ᱯᱟᱹᱨᱥᱤ ᱢᱮᱱᱟᱜ ᱟᱠᱟᱫᱟ᱾ ᱚᱱᱟ ᱯᱟᱹᱨᱥᱤ ᱜᱩᱴ ᱫᱚ ᱦᱩᱭᱩᱜ ᱠᱟᱱᱟ ᱵᱷᱳᱴ ᱪᱤᱱᱤᱭᱚ, ᱫᱨᱟᱵᱤᱲᱤᱭᱚ, ᱤᱱᱫᱳ ᱤᱭᱩᱨᱳᱯᱤᱭᱚ ᱟᱨ ᱚᱥᱴᱨᱳ ᱮᱥᱤᱭᱟᱴᱤᱠ᱾ ᱵᱷᱳᱴ ᱪᱤᱱᱤᱭᱚ ᱛᱷᱚᱠ ᱨᱮᱫᱚ ᱢᱮᱱᱟᱜ ᱟᱠᱟᱫᱟ ᱱᱟᱜᱟ, ᱢᱤᱡᱳ, ᱵᱚᱲᱳ, ᱞᱮᱯᱪᱟ, ᱢᱚᱱᱤᱯᱩᱨᱤ ᱮᱢᱟᱱ᱾ ᱫᱨᱟᱵᱤᱲᱤᱭᱚ ᱛᱷᱚᱠ ᱨᱮᱫᱚ ᱢᱮᱱᱟᱜ ᱟᱠᱟᱫᱟ ᱛᱟᱢᱤᱞ, ᱛᱮᱞᱮᱜᱩ, ᱠᱟᱱᱟᱲᱟ, ᱢᱟᱞᱚᱭᱟᱞᱚᱢ, ᱜᱳᱱᱫᱚ, ᱵᱷᱤᱞ, ᱠᱩᱨᱩᱠ ᱮᱢᱟᱱ᱾ ᱤᱱᱫᱳ ᱤᱭᱩᱨᱳᱯᱤᱭᱚ ᱛᱷᱚᱠ ᱨᱮᱫᱚ ᱢᱮᱱᱟᱜ ᱟᱠᱟᱫᱟ ᱜᱩᱡᱽᱨᱟᱴᱤ, ᱢᱟᱨᱟᱴᱷᱤ, ᱦᱤᱱᱫᱤ, ᱯᱟᱧᱡᱟᱵᱤ, ᱩᱲᱤᱭᱟ, ᱵᱟᱝᱞᱟ, ᱚᱥᱚᱢᱤᱭᱟ ᱮᱢᱟᱱ᱾ ᱟᱨ ᱚᱥᱴᱨᱳ ᱮᱥᱤᱭᱟᱴᱤᱠ ᱛᱷᱚᱠ ᱨᱮᱫᱚ ᱢᱮᱱᱟᱜ ᱟᱠᱟᱫᱟ ᱥᱟᱱᱛᱟᱲᱤ, ᱢᱩᱱᱰᱟᱨᱤ, ᱦᱳ, ᱠᱳᱲᱟ, ᱠᱷᱮᱲᱤᱭᱟ ᱮᱢᱟᱱ᱾ ᱱᱚᱜᱼᱚᱭ ᱱᱚᱝᱠᱟ ᱡᱩᱫᱟᱹ ᱡᱩᱫᱟᱹ ᱯᱟᱹᱨᱥᱤ ᱩᱢᱩᱞ ᱨᱮᱱ ᱦᱚᱲ ᱛᱟᱦᱮᱸ ᱠᱟᱛᱮ ᱦᱚᱸ ᱮᱯᱮᱨ ᱦᱮᱸᱰᱮᱡ ᱫᱚ ᱵᱟᱹᱱᱩᱜᱼᱟ᱾ ᱥᱟᱱᱟᱢ ᱦᱚᱲ ᱜᱮ ᱢᱮᱞ ᱥᱟᱢᱮᱞ ᱛᱮ ᱢᱮᱱᱟᱜ ᱵᱚᱱᱟ ᱢᱤᱫ ᱛᱮ᱾ ᱟᱢ ᱦᱚᱸ ᱵᱷᱟᱨᱚᱛᱤᱭᱚ, ᱤᱧ ᱦᱚᱸ ᱵᱷᱟᱨᱚᱛᱤᱭᱚ, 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 ᱫᱮᱞᱟᱝ ᱢᱤᱫᱚᱜ᱾ ᱱᱚᱣᱟ ᱢᱟᱱᱫᱟᱨ ᱛᱮ ᱛᱟᱢᱟᱢ ᱵᱷᱟᱨᱚᱛ ᱨᱮᱱ ᱫᱤᱥᱩᱣᱟᱹ ᱛᱚᱯᱚᱞ ᱢᱤᱫ ᱢᱮᱱᱟᱜ ᱵᱚᱱᱟ᱾ ᱱᱚᱣᱟ ᱦᱚᱛᱮᱡ ᱛᱮᱜᱮ ᱵᱷᱟᱨᱚᱛ ᱫᱚ ᱥᱚᱨᱮᱥ ᱫᱤᱥᱚᱢ᱾ ᱞᱟᱠᱪᱟᱨ ᱮᱱᱮᱡ ᱥᱮᱨᱮᱧ ᱦᱚᱸ ᱟᱵᱚ ᱫᱚ ᱡᱩᱫᱟᱹ ᱡᱩᱫᱟᱹ ᱜᱮ ᱛᱟᱵᱚᱱᱟ᱾ ᱞᱟᱠᱪᱟᱨ ᱛᱮᱦᱚᱸ ᱟᱹᱰᱤ ᱵᱚ ᱠᱤᱥᱟᱹᱬ ᱜᱮᱭᱟ᱾ ᱡᱮᱞᱮᱠᱟ ᱠᱞᱟᱥᱤᱠᱮᱞ ᱮᱱᱮᱡ ᱠᱚ, ᱛᱟᱢᱤᱞᱱᱟᱲᱩ ᱨᱮ ᱵᱷᱟᱨᱚᱛᱱᱟᱴᱭᱚᱢ, ᱩᱛᱛᱚᱨ ᱯᱨᱚᱫᱮᱥ ᱨᱮ ᱠᱚᱛᱛᱷᱚᱠ, ᱠᱮᱨᱟᱞᱟ ᱨᱮ ᱠᱚᱛᱷᱟᱠᱚᱞᱤ, ᱚᱱᱫᱷᱨᱚ ᱯᱨᱚᱫᱮᱥ ᱨᱮ ᱠᱩᱪᱤᱯᱩᱫᱤ, ᱢᱚᱱᱤᱯᱩᱨ ᱨᱮ ᱢᱚᱱᱤᱯᱩᱨᱤ, ᱩᱲᱤᱥᱥᱟ ᱨᱮ ᱳᱰᱤᱥᱤ, ᱠᱮᱨᱟᱞᱟ ᱨᱮ ᱢᱳᱦᱤᱱᱤ ᱱᱟᱴᱭᱚᱢ᱾ ᱱᱚᱣᱟ ᱠᱚ ᱵᱮᱜᱚᱨ ᱦᱚᱸ ᱟᱭᱢᱟ ᱞᱮᱠᱟᱱ ᱯᱷᱳᱠ ᱰᱮᱱᱥ ᱥᱮ ᱞᱳᱠᱚ ᱱᱨᱤᱛᱛᱚ ᱢᱮᱱᱟᱜ ᱟᱠᱟᱫᱟ, ᱡᱮᱞᱮᱠᱟ ᱟᱥᱟᱢ ᱨᱮ ᱵᱤᱦᱩ, ᱜᱩᱡᱽᱨᱟᱴ ᱨᱮ ᱫᱟᱱᱫᱤᱭᱟ, ᱦᱤᱢᱟᱪᱚᱞ ᱯᱨᱚᱫᱮᱥ ᱨᱮ ᱱᱟᱴᱤ, ᱡᱚᱢᱢᱩ ᱠᱟᱥᱢᱤᱨ ᱨᱮ ᱵᱟᱡᱽ, ᱱᱟᱜᱽᱢᱟ, ᱠᱚᱨᱱᱟᱴᱚᱠ ᱨᱮ ᱫᱚᱞᱞᱩ ᱠᱩᱱᱤᱛᱷᱟ, ᱠᱮᱨᱟᱞᱟ ᱨᱮ ᱛᱷᱤᱨᱟᱭᱟᱛᱛᱚᱢ, ᱩᱲᱤᱥᱥᱟ ᱨᱮ ᱰᱟᱞᱠᱷᱟᱭ, ᱯᱟᱧᱡᱟᱵᱽ ᱨᱮ ᱵᱷᱟᱝᱲᱟ, ᱜᱤᱫᱽᱫᱟ, ᱨᱟᱡᱚᱥᱛᱷᱟᱱ ᱨᱮ ᱵᱟᱱᱡᱟᱨᱟ, ᱜᱷᱩᱢᱟᱨ, ᱛᱮᱞᱮᱝᱜᱟᱱᱟ ᱨᱮ ᱯᱮᱨᱤᱱᱤ, ᱩᱛᱛᱚᱨᱟᱠᱷᱚᱸᱰ ᱨᱮ ᱪᱷᱳᱞᱤᱭᱟ, ᱢᱚᱦᱟᱨᱟᱥᱴᱨᱚ ᱨᱮ ᱞᱟᱵᱚᱱᱤ, ᱞᱮᱡᱤᱢ, ᱚᱨᱩᱱᱟᱪᱚᱞ ᱯᱨᱚᱫᱮᱥ ᱨᱮ ᱯᱳᱱᱟᱝ, ᱦᱚᱨᱤᱭᱟᱱᱟ ᱨᱮ ᱯᱷᱟᱜᱽ ᱮᱱᱮᱡ, ᱦᱤᱢᱟᱪᱚᱞ ᱯᱨᱚᱫᱮᱥ ᱨᱮ ᱪᱟᱢᱨᱟ, ᱢᱚᱫᱽᱫᱷᱚ ᱯᱨᱚᱫᱮᱥ ᱨᱮ ᱢᱩᱨᱤᱭᱟ, ᱥᱟᱭᱞᱟ, ᱥᱩᱡᱡᱟ ᱟᱨ ᱡᱷᱟᱲᱠᱷᱚᱸᱰ, ᱯᱚᱥᱪᱤᱢ ᱵᱚᱝᱜᱚ ᱨᱮ ᱢᱮᱱᱟᱜ ᱟᱠᱟᱫᱟ ᱡᱷᱩᱢᱩᱨ, ᱴᱩᱥᱩ, ᱵᱷᱟᱫᱩ, ᱠᱟᱴᱷᱤ, ᱪᱷᱳᱣ, ᱚᱱᱟ ᱵᱮᱜᱚᱨ ᱢᱩᱱᱰᱟᱨᱤ ᱮᱱᱮᱡ ᱟᱨ ᱥᱟᱱᱛᱟᱲ ᱠᱚᱣᱟᱜ ᱫᱚᱝ, ᱞᱟᱜᱽᱲᱮ, ᱵᱟᱦᱟ, ᱥᱚᱦᱨᱟᱭ, ᱯᱟᱛᱟ ᱮᱢᱟᱱ᱾ ᱱᱚᱜᱼᱚᱭ ᱱᱩᱱᱟᱹᱜ ᱞᱮᱠᱟᱱ ᱮᱱᱮᱡ ᱥᱮᱨᱮᱧ ᱟᱵᱚ ᱫᱤᱥᱚᱢ ᱨᱮᱭᱟᱜ ᱥᱚᱢᱯᱚᱫ᱾ ᱟᱢ ᱠᱩᱥᱤᱢ ᱥᱮᱬᱟ ᱫᱟᱲᱮᱭᱟᱜᱼᱟ, ᱟᱢ ᱠᱩᱥᱤᱢ ᱮᱯᱮᱢ ᱪᱟᱯᱟᱞ ᱫᱟᱲᱮᱭᱟᱜᱼᱟ, ᱟᱨ ᱞᱟᱠᱪᱟᱨ ᱨᱮᱭᱟᱜ ᱮᱯᱮᱢ ᱪᱟᱯᱟᱞ ᱜᱮᱭ ᱛᱮᱭᱟᱨᱟ ᱡᱟᱹᱛᱤᱭᱟᱹᱨᱤ ᱡᱩᱢᱤᱫ᱾ ᱞᱟᱠᱪᱟᱨ ᱨᱮᱭᱟᱜ ᱡᱩᱫᱟᱹ ᱡᱩᱫᱟᱹ ᱨᱩᱯ ᱢᱮᱱᱟᱜ ᱨᱮᱦᱚᱸ, ᱵᱟᱹᱱᱩᱜᱼᱟ ᱴᱷᱮᱞᱟᱴᱷᱮᱞᱤ, ᱵᱟᱹᱱᱩᱜᱼᱟ ᱦᱤᱨᱠᱷᱟᱹ ᱟᱹᱲᱤᱥ᱾ ᱟᱵᱚ ᱫᱚ ᱡᱚᱛᱚ ᱜᱮ ᱵᱷᱟᱨᱚᱛ ᱜᱚ ᱨᱮᱱ ᱦᱚᱯᱚᱱ, ᱵᱷᱟᱨᱚᱛ ᱫᱤᱥᱚᱢ ᱨᱮᱱ ᱱᱟᱜᱟᱨᱤᱭᱟᱹ᱾ ᱡᱟᱹᱛᱤᱭᱟᱹᱨᱤ ᱥᱟᱹᱜᱟᱹᱭ ᱥᱩᱛᱟᱹᱢ ᱛᱮ ᱛᱚᱯᱚᱞ ᱢᱤᱫ ᱟᱠᱟᱱᱟ ᱟᱵᱚᱣᱟᱜ ᱩᱱᱩᱨᱩᱢ᱾ ᱟᱵᱚ ᱫᱚ ᱵᱷᱟᱨᱚᱛᱤᱭᱚ᱾ ᱚᱱᱟᱛᱮ ᱱᱟᱜᱟᱢᱤᱭᱟᱹ ᱵᱷᱤᱱᱥᱮᱱᱴ ᱥᱢᱤᱛᱷ ᱮ ᱞᱟᱹᱭ ᱟᱠᱟᱫᱟ, ᱵᱷᱟᱨᱚᱛ ᱨᱮᱫᱚ ᱧᱮᱞ ᱧᱟᱢᱚᱜᱼᱟ ᱤᱭᱩᱱᱤᱴᱤ ᱤᱱ ᱰᱟᱭᱵᱷᱟᱨᱥᱤᱴᱤ᱾ ᱵᱟᱝᱞᱟ ᱨᱮᱱ ᱚᱱᱚᱬᱦᱤᱭᱟᱹ ᱚᱛᱩᱞ ᱯᱨᱚᱥᱟᱫᱽ ᱥᱮᱱ ᱮ ᱚᱞ ᱠᱮᱫᱟ, "নানা ভাষা, নানা মত, নানা পরিধান, বিবিধের মাঝে দেখো মিলন মহান।" ᱱᱚᱣᱟ ᱫᱤᱥᱚᱢ ᱨᱮᱭᱟᱜ ᱫᱚᱨᱥᱚᱱ ᱥᱮ ᱥᱟᱹᱨᱭᱟᱹᱲ ᱫᱚ ᱡᱟᱦᱟᱸ ᱯᱟᱹᱛᱭᱟᱹᱣ ᱪᱮᱛᱟᱱ ᱨᱮ ᱫᱚᱲᱚᱢ ᱢᱮᱱᱟᱜᱼᱟ, ᱚᱱᱟ ᱫᱚ ᱟᱹᱰᱤ ᱥᱚᱨᱮᱥᱟᱱᱟ᱾ ᱦᱚᱲ ᱠᱷᱟᱱ ᱜᱮ ᱯᱮᱲᱟ᱾ ᱱᱚᱣᱟ ᱫᱚᱨᱥᱚᱱ ᱥᱮ ᱥᱟᱹᱨᱭᱟᱹᱲ ᱫᱚ ᱟᱵᱚ ᱵᱷᱟᱨᱚᱛ ᱫᱤᱥᱚᱢ ᱨᱮᱭᱟᱜ᱾ ᱚᱱᱟ ᱛᱮᱜᱮ ᱛᱚ ᱟᱵᱚ ᱫᱤᱥᱚᱢ ᱫᱚ ᱢᱤᱫ ᱥᱚᱨᱮᱥ ᱫᱤᱥᱚᱢ᱾ ᱫᱷᱚᱨᱚᱢ ᱵᱟᱠᱷᱨᱟ ᱛᱮᱦᱚᱸ ᱤᱱᱟᱹ ᱠᱟᱛᱷᱟ ᱜᱮ ᱡᱚᱣᱟᱜᱼᱟ᱾ ᱟᱭᱢᱟ ᱫᱷᱚᱨᱚᱢ ᱨᱮᱱ ᱦᱚᱲ ᱢᱮᱱᱟᱜ ᱵᱚᱱᱟ᱾ ᱦᱤᱱᱫᱩ, ᱤᱥᱞᱟᱢ, ᱠᱷᱨᱤᱥᱴᱟᱱ, ᱥᱤᱠᱷ, ᱵᱳᱫᱽᱫᱷᱚ, ᱡᱳᱭᱱᱚ, ᱥᱟᱹᱨᱤ, ᱥᱟᱨᱱᱟ, ᱥᱟᱶᱛᱮ ᱟᱹᱫᱤᱵᱟᱹᱥᱤ ᱠᱚᱣᱟᱜ ᱟᱯᱟᱱ ᱟᱹᱯᱤᱱ ᱫᱷᱚᱨᱚᱢ ᱢᱮᱱᱟᱜᱼᱟ᱾ ᱮᱱ ᱨᱮᱦᱚᱸ ᱟᱵᱚ ᱛᱟᱞᱟᱨᱮ ᱵᱟᱹᱱᱩᱜ ᱟᱱᱟ ᱴᱷᱮᱞᱟᱣ ᱴᱷᱮᱯᱮᱞᱟᱣ᱾ ᱟᱵᱚ ᱫᱚ ᱟᱯᱱᱟᱨ ᱠᱩᱥᱤ ᱫᱷᱚᱨᱚᱢ ᱵᱚ ᱥᱮᱵᱟ ᱫᱟᱲᱮᱭᱟᱜᱼᱟ, ᱟᱯᱱᱟᱨ ᱠᱩᱥᱤ ᱫᱷᱚᱨᱚᱢ ᱵᱚ ᱦᱟᱛᱟᱣ ᱫᱟᱲᱮᱭᱟᱜᱼᱟ᱾ ᱡᱩᱫᱟᱹ ᱡᱩᱫᱟᱹ ᱫᱷᱚᱨᱚᱢ ᱨᱮᱱ ᱦᱚᱲ ᱢᱤᱫ ᱛᱮ ᱛᱟᱲᱟᱢ ᱵᱚ ᱫᱟᱲᱮᱭᱟᱜᱼᱟ᱾ ᱮᱱᱛᱮ ᱨᱮᱦᱚᱸᱧ ᱢᱮᱱᱟ, ᱯᱟᱹᱨᱥᱤ ᱛᱮ, ᱥᱟᱶᱦᱮᱫ ᱛᱮ, ᱞᱟᱠᱪᱟᱨ ᱛᱮ ᱠᱤᱥᱟᱹᱬ ᱛᱟᱦᱮᱸ ᱞᱮᱱᱠᱷᱟᱱ ᱜᱮ ᱥᱚᱨᱮᱥᱚᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱫᱤᱥᱚᱢ ᱥᱚᱨᱮᱥᱚᱜᱼᱟ ᱩᱱᱜᱮ, ᱡᱟᱦᱟᱸ ᱛᱤᱨᱮ ᱞᱟᱠᱪᱟᱨ ᱨᱮᱭᱟᱜ ᱮᱯᱮᱢ ᱪᱟᱯᱟᱞ ᱛᱟᱦᱮᱱᱟ᱾ ᱟᱢᱟᱜ ᱯᱟᱹᱨᱥᱤ ᱤᱧᱤᱧ ᱫᱩᱞᱟᱹᱲᱟᱜᱼᱟ, ᱤᱧᱟᱹᱜ ᱯᱟᱹᱨᱥᱤ ᱟᱢᱮᱢ ᱫᱩᱞᱟᱹᱲᱟᱜᱼᱟ᱾ ᱟᱢᱟᱜ ᱞᱟᱠᱪᱟᱨ ᱤᱧᱤᱧ ᱠᱩᱥᱤᱭᱟᱜᱼᱟ, ᱤᱧᱟᱹᱜ ᱞᱟᱠᱪᱟᱨ ᱟᱢᱮᱢ ᱠᱩᱥᱤᱭᱟᱜᱼᱟ᱾ ᱱᱚᱝᱠᱟ ᱦᱮᱞᱢᱮᱞ ᱛᱟᱦᱮᱸ ᱞᱮᱱ ᱟᱹᱱᱤᱡ ᱜᱮ ᱫᱤᱥᱚᱢ ᱨᱮ ᱥᱩᱞᱩᱠ ᱱᱤᱨᱟᱹᱭ ᱛᱟᱦᱮᱱᱟ᱾ ᱟᱨ ᱫᱤᱥᱚᱢ ᱨᱮᱱ ᱢᱟᱹᱱᱢᱤᱭᱟᱜ ᱢᱚᱱᱮ ᱨᱮ ᱥᱩᱞᱩᱠ ᱛᱟᱦᱮᱱ ᱠᱷᱟᱱ ᱜᱮ ᱫᱤᱥᱚᱢ ᱫᱚ ᱥᱚᱨᱮᱥ ᱵᱚ ᱢᱮᱱ ᱫᱟᱲᱮᱭᱟᱜᱼᱟ᱾ ᱪᱮᱫᱟᱜ ᱥᱮ ᱡᱤᱭᱚᱱ ᱨᱮᱱᱟᱜ ᱡᱚᱥ ᱜᱮ ᱦᱩᱭᱩᱜ ᱠᱟᱱᱟ ᱥᱩᱞᱩᱠ ᱟᱨ ᱱᱤᱨᱟᱹᱭ ᱛᱮ ᱛᱟᱦᱮᱱ᱾ ᱥᱩᱞᱩᱠ ᱱᱤᱨᱟᱹᱭ ᱛᱟᱦᱮᱱ ᱠᱷᱟᱱ ᱢᱟᱹᱱᱢᱤ ᱢᱚᱱᱮ ᱨᱮ ᱥᱟᱨᱥᱟᱜᱼᱟ ᱫᱤᱥᱚᱢ ᱫᱩᱞᱟᱹᱲ᱾ ᱟᱨ ᱢᱚᱱᱮ ᱨᱮ ᱫᱤᱥᱚᱢ ᱫᱩᱞᱟᱹᱲ ᱛᱟᱦᱮᱱ ᱠᱷᱟᱱ ᱫᱤᱥᱚᱢ ᱨᱮᱱᱟᱜ ᱟᱱᱟᱴ ᱠᱚᱦᱚᱸ ᱥᱚᱦᱚᱡ ᱛᱮᱜᱮ ᱫᱩᱜ ᱫᱟᱨᱟᱢ ᱜᱟᱱᱚᱜᱼᱟ᱾ ᱫᱷᱟᱹᱨᱛᱤ ᱫᱩᱱᱤᱭᱟᱹ ᱨᱮ ᱯᱷᱤᱨ ᱯᱷᱤᱨ ᱚᱴᱟᱝᱚᱜᱼᱟ ᱵᱷᱟᱨᱚᱛ ᱨᱮᱭᱟᱜ ᱡᱟᱹᱛᱤᱭᱟᱹᱨᱤ ᱪᱤᱨ᱾ ᱱᱚᱣᱟ ᱜᱮᱛᱚ ᱥᱚᱨᱮᱥ ᱫᱤᱥᱚᱢ ᱨᱮᱭᱟᱜ ᱥᱚᱨᱮᱥ ᱪᱤᱱ᱾ ᱚᱱᱟ ᱛᱮᱜᱮ ᱛᱚ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱭ ᱞᱟᱹᱭ ᱟᱠᱟᱫᱟ, "ᱚᱠᱚᱭᱟᱜ ᱪᱤᱨ ᱫᱚ ᱦᱤᱯᱤᱲ ᱦᱤᱯᱤᱲ, ᱚᱠᱚᱭ ᱨᱮᱱ ᱦᱚᱱ ᱦᱚᱯᱚᱱ ᱨᱤᱵᱤᱲ ᱨᱤᱵᱤᱲ᱾ ᱟᱵᱚ ᱫᱤᱥᱚᱢ ᱵᱟᱹᱵᱩ ᱥᱳᱱᱟ ᱵᱟᱨᱟᱠ, ᱱᱚᱣᱟ ᱫᱤᱥᱚᱢ ᱞᱟᱹᱜᱤᱫ ᱡᱤᱣᱤ ᱫᱚᱭ ᱨᱟᱜᱽ᱾" ᱮᱠ ᱵᱷᱟᱨᱚᱛ ᱥᱨᱮᱥᱴᱷᱚ ᱵᱷᱟᱨᱚᱛ, ᱱᱚᱣᱟ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱚᱱᱚᱞ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱥᱳᱢᱨᱟᱭ ᱦᱮᱢᱵᱽᱨᱚᱢᱟᱜ ᱥᱮᱨᱮᱧ, ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱯᱩᱱᱩᱨᱜᱟᱹᱞ ᱟᱲᱟᱝ, ᱰᱚᱢᱚᱱ ᱦᱮᱢᱵᱽᱨᱚᱢ, ᱞᱟᱹᱭᱟᱭ ᱡᱚᱥᱯᱷᱤᱱ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾